ᱦᱤᱱᱫᱩ ᱟᱫᱚᱢ ᱠᱚᱫᱚ ᱤᱥᱟᱹᱭ, ᱤᱥᱟᱹᱭ ᱨᱮᱦᱚᱸ ᱟᱭᱢᱟ ᱵᱷᱟᱜᱽ᱾ ᱟᱵᱚ ᱟᱭᱢᱟ ᱞᱮᱠᱟ ᱵᱚᱱ ᱫᱮᱣᱟ ᱥᱮᱣᱟᱭᱮᱫ ᱠᱟᱱᱟ, ᱚᱱᱟ ᱮᱠᱷᱚᱱ ᱛᱮᱜᱮ ᱵᱚᱱ ᱠᱚᱭ ᱡᱚᱝᱮᱫ ᱠᱟᱱᱟ, ᱯᱨᱟᱨᱛᱷᱚᱱᱟᱭᱮᱫ ᱠᱟᱱᱟ ᱵᱚᱱ, ᱮᱱ ᱨᱮᱦᱚᱸ ᱟᱵᱚ ᱛᱮ ᱢᱩᱠᱛᱚ ᱵᱟᱝ ᱧᱟᱢᱚᱜ ᱠᱟᱱᱟ᱾ ᱮᱱ ᱨᱮᱦᱚᱸ ᱥᱤᱵᱚᱲ ᱩᱯᱚᱨ ᱥᱤᱵᱚᱲ, ᱥᱟᱱᱛᱷᱟ ᱩᱯᱚᱨ ᱥᱟᱱᱛᱷᱟ ᱪᱟᱞᱟᱜ ᱠᱟᱱᱟ᱾ ᱪᱮᱫ ᱵᱚᱱ ᱪᱤᱠᱟ ᱠᱮᱭᱟ ᱱᱚᱣᱟ ᱫᱚᱥᱟ ᱨᱮ? ᱛᱮᱦᱮᱧ ᱱᱚᱣᱟ ᱫᱤᱱ ᱨᱮ ᱱᱟ ᱥᱚᱨᱠᱟᱨᱮ ᱵᱮᱸᱜᱮᱫ ᱵᱚᱱ ᱠᱟᱱᱟ, ᱱᱟ ᱟᱵᱚ ᱥᱟᱵᱚ ᱟᱰᱮ ᱯᱟᱥᱮ ᱨᱮ ᱢᱮᱱᱟᱜ ᱠᱚ ᱮᱴᱟᱜ ᱡᱟᱹᱛ ᱠᱚ ᱵᱮᱸᱜᱮᱫ ᱵᱚᱱ ᱠᱟᱱᱟ, ᱚᱠᱚᱭ ᱦᱚᱸ ᱵᱟᱠᱚ ᱵᱮᱸᱜᱮᱫ ᱵᱚᱱ ᱠᱟᱱᱟ᱾ ᱩᱱᱠᱩ ᱦᱟᱲᱟᱢ ᱠᱚ ᱚᱠᱚᱭ ᱠᱚ ᱢᱮᱱᱮᱫ ᱠᱟᱱ, ᱤᱧ ᱨᱮᱱ ᱜᱤᱫᱽᱨᱟᱹ ᱦᱚᱸ ᱢᱤᱫᱴᱟᱝ ᱞᱟᱹᱴᱩ ᱚᱯᱷᱤᱥᱟᱨ ᱮ ᱦᱩᱭᱩᱜ, ᱚᱠᱚᱭ ᱢᱮᱱᱮᱫ ᱠᱟᱱ, ᱤᱧ ᱨᱮᱱ ᱠᱩᱲᱤ ᱢᱚᱡᱽ ᱜᱷᱟᱨᱚᱸᱡᱽ ᱨᱮ ᱡᱟᱶᱟᱭᱚᱜ, ᱮᱱᱛᱮ ᱤᱧ ᱨᱮᱱ ᱜᱤᱫᱽᱨᱟᱹ ᱡᱟᱶᱟᱭ ᱠᱚᱲᱟ ᱡᱮᱢᱚᱱ ᱡᱟᱦᱟᱸᱭᱟᱜ ᱴᱩᱴᱤ ᱛᱷᱟᱢᱟᱠᱩᱨ ᱥᱮ ᱦᱟᱺᱰᱤ ᱵᱳᱛᱚᱞ ᱨᱮ ᱵᱟᱭ ᱛᱟᱦᱮᱱ, ᱚᱠᱚᱭ ᱵᱟᱭ ᱠᱷᱚᱡᱚᱜ ᱠᱟᱱᱟ? ᱛᱮᱦᱮᱧᱟᱜ ᱫᱤᱱ ᱨᱮ ᱡᱚᱛᱚ ᱦᱚᱲ ᱠᱚ ᱠᱷᱚᱡᱚᱜ ᱠᱟᱱᱟ᱾ ᱮᱱ ᱨᱮᱦᱚᱸ ᱱᱚᱣᱟ ᱠᱷᱚᱱ ᱢᱩᱠᱛᱚ ᱪᱮᱫᱟᱜ ᱵᱟᱝ ᱦᱩᱭᱩᱜ ᱠᱟᱱᱟ? ᱚᱱᱟ ᱟᱴᱠᱟᱨ, ᱚᱱᱟ ᱮᱦᱥᱟᱥ, ᱛᱤᱦᱤᱧ ᱛᱤᱱᱟᱹᱜ ᱜᱷᱟᱨᱚᱸᱡᱽ ᱜᱷᱟᱨᱚᱸᱡᱽ ᱨᱮᱱ ᱜᱚᱜᱚ ᱵᱟᱵᱟ ᱯᱮ ᱟᱴᱠᱟᱨ ᱠᱟᱫᱟ, ᱛᱤᱦᱤᱧ ᱟᱞᱮ ᱦᱚᱸ ᱚᱱᱟ ᱞᱮ ᱟᱴᱠᱟᱨ ᱠᱟᱫᱟ᱾ ᱟᱨ ᱱᱚᱣᱟ ᱠᱟᱛᱷᱟ ᱞᱮ ᱯᱨᱚᱢᱟᱱ ᱠᱟᱫᱟ ᱡᱮ ᱟᱵᱚ ᱵᱟᱧᱪᱟᱣ ᱵᱚᱱ ᱞᱟᱹᱜᱤᱫ, ᱟᱵᱚ ᱩᱫᱽᱫᱷᱟᱨ ᱵᱚᱱ ᱞᱟᱹᱜᱤᱫ ᱚᱠᱚᱭ ᱦᱚᱸ ᱵᱟᱠᱚ ᱦᱤᱡᱩᱜᱼᱟ, ᱚᱠᱚᱭ ᱦᱚᱸ ᱵᱟᱠᱚ ᱦᱤᱡᱩᱜᱼᱟ᱾ ᱟᱨ ᱮᱠᱢᱟᱛᱨᱚ ᱡᱩᱫᱤ ᱡᱟᱦᱟᱸᱭ ᱵᱤᱱᱟᱹ ᱯᱚᱭᱥᱟ ᱛᱮ, ᱵᱤᱱᱟᱹ ᱟᱯᱮ ᱴᱷᱮᱱ ᱠᱷᱚᱱ ᱵᱮᱨᱦᱟᱱ ᱦᱟᱛᱟᱣ